ᱠᱚᱜᱮ ᱥᱟᱹᱜᱩᱱ ᱫᱟᱨᱟᱢ ᱟᱞᱮᱭᱟᱜ TRMS YouTube channel ᱨᱮ᱾ ᱛᱮᱦᱮᱧ ᱟᱯᱮ ᱛᱟᱞᱟ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨ ᱟᱠᱟᱱᱟ᱾ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱨᱩᱯᱚᱥᱨᱤ ᱯᱨᱚᱠᱚᱞᱯᱚ᱾ ᱨᱩᱯᱚᱥᱨᱤ ᱯᱨᱚᱠᱚᱞᱯᱚ ᱨᱮᱱᱟᱜ ᱯᱷᱨᱚᱢ ᱪᱤᱠᱟᱹ ᱛᱮᱯᱮ ᱯᱮᱨᱮᱡᱟ ᱟᱨ ᱱᱚᱣᱟ ᱯᱷᱨᱚᱢ ᱯᱮᱨᱮᱡ ᱠᱟᱛᱮ ᱚᱠᱟ ᱨᱮᱯᱮ ᱡᱚᱢᱟᱭᱟ ᱟᱨ ᱱᱚᱣᱟ ᱯᱷᱨᱚᱢ ᱯᱨᱚᱛᱷᱚᱢ ᱠᱷᱚᱱ ᱢᱩᱪᱟᱹᱫ ᱫᱷᱟᱹᱵᱤᱡ ᱪᱮᱠᱟ ᱵᱷᱟᱵᱽ ᱛᱮᱯᱮ ᱯᱮᱨᱮᱡᱟ ᱥᱚᱴᱷᱤᱠ ᱵᱷᱟᱵᱽᱛᱮ, ᱱᱚᱣᱟ ᱵᱷᱤᱰᱤᱭᱳ ᱛᱟᱞᱟᱛᱤᱧ ᱫᱮᱠᱷᱟᱣ ᱟᱯᱮ ᱠᱟᱱᱟ᱾ ᱢᱟ ᱮᱱᱠᱷᱟᱱ ᱵᱷᱟᱜᱮ ᱴᱷᱤᱠ ᱧᱮᱞ ᱛᱟᱵᱚᱱ ᱯᱮ᱾ ᱟᱨ ᱡᱟᱦᱟᱸᱭ ᱠᱚ ᱢᱤᱫᱴᱮᱱ ᱨᱩᱯᱚᱥᱨᱤ ᱯᱨᱚᱠᱚᱞᱯᱚ ᱨᱮᱱᱟᱜ ᱵᱷᱤᱰᱤᱭᱳᱧ ᱮᱢ ᱠᱟᱫᱟ ᱱᱚᱣᱟ ᱪᱮᱱᱮᱞ ᱨᱮ, ᱡᱟᱦᱟᱸᱭ ᱠᱚ ᱵᱟᱝᱯᱮ ᱧᱮᱞ ᱠᱟᱫᱟ, ᱚᱱᱟ ᱰᱤᱥᱠᱨᱤᱯᱥᱚᱱ ᱨᱮ ᱮᱢ ᱛᱟᱦᱮᱱᱟ, ᱪᱮᱫ ᱠᱚ ᱰᱚᱠᱩᱢᱮᱱᱴᱥ ᱞᱟᱜᱟᱜᱼᱟ ᱯᱩᱥᱴᱟᱹᱣ ᱥᱟᱺᱦᱤᱡ ᱤᱧ ᱟᱞᱳᱪᱚᱱᱟ ᱟᱠᱟᱫᱟ᱾ ᱢᱟ ᱮᱱᱠᱷᱟᱱ ᱱᱤᱛᱚᱜ ᱫᱚ ᱨᱩᱯᱚᱥᱨᱤ ᱯᱷᱨᱚᱢ ᱪᱤᱠᱟᱹ ᱛᱮᱯᱮ ᱯᱮᱨᱮᱡᱟ ᱚᱱᱟᱜᱤᱧ ᱫᱮᱠᱷᱟᱣ ᱟᱯᱮ ᱠᱟᱱᱟ᱾ ᱯᱨᱚᱛᱷᱚᱢ ᱨᱮᱯᱮ ᱧᱟᱢ ᱮᱫᱟ ᱨᱩᱯᱚᱥᱨᱤ ᱯᱷᱨᱚᱢ᱾ ᱱᱚᱣᱟ ᱫᱚ ᱦᱩᱭᱩᱜ ᱠᱟᱱᱟ, ᱯᱨᱚᱛᱷᱚᱢ ᱨᱮᱯᱮ ᱚᱞᱟ ᱧᱩᱛᱩᱢ, ᱵᱮᱝᱠ ᱮᱠᱟᱣᱩᱱᱴ ᱨᱮ ᱡᱟᱦᱟᱸ ᱞᱮᱠᱟ ᱧᱩᱛᱩᱢ ᱛᱟᱦᱮᱱᱟ ᱚᱱᱠᱟ ᱵᱚᱱ ᱚᱞᱟ᱾ ᱱᱚᱣᱟᱴᱟᱜ ᱫᱚ ᱧᱩᱛᱩᱢ ᱠᱮᱯᱤᱴᱟᱞ ᱚᱠᱠᱷᱚᱨ ᱛᱮᱯᱮ ᱚᱞᱟ᱾ ᱤᱱᱟᱹ ᱛᱟᱭᱱᱚᱢ ᱡᱚᱱᱢᱚ ᱛᱟᱹᱨᱤᱠᱷ, ᱡᱟᱦᱟᱸ ᱵᱷᱳᱴᱟᱨ ᱟᱫᱷᱟᱨ ᱨᱮ ᱢᱮᱱᱟᱜ ᱛᱟᱭᱟ ᱚᱱᱟ ᱡᱚᱱᱢᱚ ᱛᱟᱹᱨᱤᱠᱷ ᱯᱮ ᱮᱢᱟ᱾ ᱤᱱᱟᱹ ᱛᱟᱭᱱᱚᱢ ᱵᱟᱯᱞᱟ ᱛᱤᱥ ᱦᱩᱭᱩᱜ ᱠᱟᱱᱟ ᱚᱱᱟ ᱰᱮᱴ ᱵᱚᱱ ᱮᱢᱟ, ᱡᱟᱦᱟᱸ ᱠᱟᱨᱰ ᱨᱮ ᱚᱞ ᱛᱟᱦᱮᱱᱟ᱾ ᱤᱱᱟᱹ ᱛᱟᱭᱱᱚᱢ ᱱᱚᱰᱮ ᱢᱤᱫᱴᱮᱱ ᱵᱚᱠᱥ ᱞᱮᱠᱟ ᱢᱮᱱᱟᱜᱼᱟ, ᱚᱸᱰᱮ ᱯᱷᱳᱴᱳ ᱯᱮ ᱪᱷᱤᱴᱟᱹᱣᱟ᱾ ᱤᱱᱟᱹ ᱛᱟᱭᱱᱚᱢ ᱡᱟᱦᱟᱸ ᱡᱟᱭᱜᱟ ᱨᱮ ᱵᱟᱯᱞᱟ ᱦᱩᱭᱩᱜ ᱠᱟᱱᱟ ᱚᱸᱰᱮ ᱡᱟᱭᱜᱟ ᱨᱮᱱᱟᱜ ᱧᱩᱛᱩᱢ ᱵᱚᱱ ᱚᱞᱟ᱾ ᱡᱮᱢᱚᱱ ᱱᱚᱰᱮ ᱵᱮᱞᱯᱟᱦᱟᱲᱤ ᱨᱮ ᱵᱟᱯᱞᱟ ᱦᱩᱭᱩᱜ ᱠᱟᱱᱟ, ᱛᱚ ᱚᱱᱟ ᱧᱩᱛᱩᱢ ᱵᱚᱱ ᱚᱞᱟ᱾ ᱤᱱᱟᱹ ᱛᱟᱭᱱᱚᱢ ᱚᱸᱰᱮ ᱟᱹᱛᱩ ᱨᱮᱱᱟᱜ ᱧᱩᱛᱩᱢ ᱵᱚᱱ ᱚᱞᱟ᱾ ᱤᱱᱟᱹ ᱛᱟᱭᱱᱚᱢ ᱛᱷᱟᱱᱟ, ᱯᱳᱥᱴ ᱚᱯᱷᱤᱥ, ᱮᱸᱜᱟᱛᱟᱜ ᱧᱩᱛᱩᱢ, ᱟᱯᱟᱛᱟᱜ ᱧᱩᱛᱩᱢ, ᱛᱟᱨᱯᱚᱨᱮ ᱚᱸᱰᱮ ᱜᱨᱟᱢ ᱯᱚᱧᱪᱟᱭᱮᱛ ᱨᱮᱱᱟᱜ ᱧᱩᱛᱩᱢ, ᱵᱞᱚᱠ ᱨᱮᱱᱟᱜ ᱧᱩᱛᱩᱢ, ᱡᱮᱞᱟ ᱨᱮᱱᱟᱜ ᱧᱩᱛᱩᱢ, ᱯᱤᱱ ᱠᱳᱰ᱾ ᱤᱱᱟᱹ ᱛᱟᱭᱱᱚᱢ ᱞᱟᱛᱟᱨ ᱨᱮ ᱴᱷᱤᱠᱟᱹᱱᱟ, ᱵᱚᱨᱛᱚᱢᱟᱱ ᱴᱷᱤᱠᱟᱹᱱᱟ ᱵᱚᱱ ᱚᱞᱟ, ᱡᱮᱢᱚᱱ ᱟᱹᱛᱩ ᱨᱮᱱᱟᱜ ᱧᱩᱛᱩᱢ ᱚᱞ ᱠᱟᱫᱟᱭ, ᱛᱟᱨᱯᱚᱨᱮ ᱛᱷᱟᱱᱟ, ᱛᱟᱨᱯᱚᱨᱮ ᱯᱳᱥᱴ ᱚᱯᱷᱤᱥ, ᱟᱹᱛᱩ ᱨᱮᱱᱟᱜ ᱧᱩᱛᱩᱢ, ᱛᱷᱟᱱᱟ, ᱯᱳᱥᱴ ᱚᱯᱷᱤᱥ᱾ ᱤᱱᱟᱹ ᱛᱟᱭᱱᱚᱢ ᱫᱤᱛᱤᱭᱚ ᱥᱟᱠᱟᱢ ᱨᱮᱵᱚᱱ ᱧᱮᱞᱟ᱾ ᱱᱚᱰᱮ ᱧᱮᱞ ᱯᱮ, ᱜᱨᱟᱢ ᱯᱚᱧᱪᱟᱭᱮᱛ ᱨᱮᱱᱟᱜ ᱧᱩᱛᱩᱢ, ᱤᱱᱟᱹ ᱛᱟᱭᱱᱚᱢ ᱵᱞᱚᱠ ᱨᱮᱱᱟᱜ ᱧᱩᱛᱩᱢ, ᱡᱮᱞᱟ ᱨᱮᱱᱟᱜ ᱧᱩᱛᱩᱢ, ᱥᱴᱮᱴ ᱨᱮᱱᱟᱜ ᱧᱩᱛᱩᱢ, ᱯᱤᱱ ᱠᱳᱰ᱾ ᱱᱚᱰᱮ ᱦᱚᱸ ᱥᱮᱢ ᱢᱮᱱᱟᱜᱼᱟ, ᱡᱮᱦᱮᱛᱩ ᱥᱮᱢ ᱠᱟᱱ ᱛᱟᱭᱟ, ᱥᱛᱷᱟᱭᱤ ᱟᱨ ᱵᱚᱨᱛᱚᱢᱟᱱ ᱴᱷᱤᱠᱟᱹᱱᱟ ᱥᱮᱢ ᱜᱮᱛᱟᱭᱟ, ᱤᱱᱟᱹ ᱠᱷᱟᱹᱛᱤᱨ ᱛᱮ ᱥᱮᱢ ᱥᱮᱢ ᱴᱷᱤᱠᱟᱹᱱᱟ ᱚᱞ ᱦᱩᱭ ᱠᱟᱱᱟ᱾ ᱤᱱᱟᱹ ᱛᱟᱭᱱᱚᱢ ᱱᱚᱰᱮ ᱢᱳᱵᱟᱭᱤᱞ ᱱᱟᱢᱵᱟᱨ, ᱱᱚᱣᱟ ᱵᱷᱮᱨᱤ ᱵᱷᱮᱨᱤ ᱤᱢᱯᱚᱨᱴᱮᱱᱴ᱾ ᱢᱳᱵᱟᱭᱤᱞ ᱱᱟᱢᱵᱟᱨ ᱫᱚ ᱮᱠᱟᱞ ᱯᱮ ᱮᱢᱟ, ᱡᱟᱦᱟᱸ ᱫᱚ ᱡᱩᱫᱤ ᱤᱱᱠᱮᱥ ᱡᱟᱦᱟᱱᱟᱜ ᱥᱚᱢᱚᱥᱥᱟ ᱥᱮ ᱡᱟᱦᱟᱱᱟᱜ ᱫᱚᱨᱠᱟᱨ ᱦᱩᱭᱩᱜ ᱛᱟᱠᱚ, ᱱᱚᱣᱟ ᱱᱟᱢᱵᱟᱨ ᱛᱮᱠᱚ ᱠᱚᱱᱴᱟᱠᱴ ᱫᱟᱲᱮᱭᱟᱜᱼᱟ᱾ ᱤᱱᱟᱹ ᱛᱟᱭᱱᱚᱢ ᱵᱮᱝᱠ ᱰᱤᱴᱮᱞᱥ, ᱡᱟᱦᱟᱸᱭ ᱟᱵᱮᱫᱚᱱ ᱫᱟᱭ, ᱡᱟᱦᱟᱸᱭ ᱠᱩᱲᱤ ᱜᱤᱫᱽᱨᱟᱹ, ᱩᱱᱤᱭᱟᱜ ᱵᱮᱝᱠ ᱰᱤᱴᱮᱞᱥ ᱱᱚᱰᱮ ᱵᱚᱱ ᱯᱮᱨᱮᱡᱟ᱾ ᱡᱮᱢᱚᱱ ᱱᱚᱰᱮ ᱮᱠᱟᱣᱩᱱᱴ ᱱᱟᱢᱵᱟᱨ ᱵᱚᱱ ᱮᱢᱟ, IFSC code, ᱤᱱᱟᱹ ᱛᱟᱭᱱᱚᱢ MICR number, ᱱᱚᱣᱟ ᱫᱚ ᱵᱮᱝᱠ ᱯᱟᱥᱵᱩᱠ ᱨᱮᱵᱚᱱ ᱧᱟᱢᱟ, ᱚᱸᱰᱮ ᱠᱷᱚᱱ ᱧᱮᱞ ᱧᱮᱞ ᱛᱮᱯᱮ ᱚᱞᱟ ᱱᱚᱣᱟᱴᱟᱜ᱾ ᱤᱱᱟᱹ ᱛᱟᱭᱱᱚᱢ ᱵᱮᱝᱠ ᱨᱮᱱᱟᱜ ᱧᱩᱛᱩᱢ, PNB ᱡᱮᱢᱚᱱ ᱱᱩᱭ ᱚᱞ ᱠᱟᱫᱟᱭ, ᱛᱟᱨᱯᱚᱨ ᱥᱟᱠᱷᱟ ᱨᱮᱱᱟᱜ ᱧᱩᱛᱩᱢ, ᱟᱨ ᱡᱟᱦᱟᱸ ᱡᱟᱭᱜᱟ ᱨᱮ ᱵᱮᱝᱠ ᱢᱮᱱᱟᱜᱼᱟ ᱚᱱᱟ ᱨᱮᱱᱟᱜ ᱴᱷᱤᱠᱟᱹᱱᱟ ᱱᱚᱰᱮ ᱯᱮ ᱚᱞᱟ᱾ ᱤᱱᱟᱹ ᱛᱟᱭᱱᱚᱢ ᱚᱱᱟ ᱠᱳᱣᱟᱞᱤᱯᱷᱤᱠᱮᱥᱚᱱ, ᱢᱟᱱᱮ ᱩᱱᱤᱭᱟᱜ ᱡᱳᱜᱽᱜᱚᱛᱟ ᱛᱤᱱᱟᱹᱜ ᱛᱟᱭ ᱚᱞᱚᱜ ᱯᱟᱲᱦᱟᱣ ᱨᱮ᱾ ᱡᱮᱢᱚᱱ ᱱᱩᱭᱟᱜ ᱢᱟᱫᱽᱫᱷᱚᱢᱤᱠ ᱠᱟᱱ ᱛᱟᱭᱟ, ᱚᱱᱟ ᱢᱟᱫᱽᱫᱷᱚᱢᱤᱠ ᱮ ᱫᱮᱠᱷᱟᱣ ᱟᱠᱟᱫ ᱛᱟᱭᱟ, ᱢᱟᱫᱽᱫᱷᱚᱢᱤᱠ ᱮ ᱫᱮᱠᱷᱟᱣ ᱟᱠᱟᱫᱟᱭ᱾ ᱤᱱᱟᱹ ᱛᱟᱭᱱᱚᱢ ᱡᱟᱹᱛᱤ, ᱡᱮᱦᱮᱛᱩ ᱥᱟᱱᱛᱟᱲ ᱠᱟᱱᱟᱭ, ST᱾ ᱛᱟᱨᱯᱚᱨᱮ ᱡᱮᱦᱮᱛᱩ ᱫᱷᱚᱨᱢᱚ ᱫᱚ ᱟᱞᱟᱫᱟ ᱟᱞᱟᱫᱟ ᱠᱟᱛᱮ ᱥᱟᱹᱨᱤ ᱫᱷᱚᱨᱚᱢ ᱠᱟᱱ ᱛᱟᱵᱚᱱᱟ, ᱚᱱᱟ ᱟᱫᱟᱨᱥ ᱨᱮ ᱮᱢ ᱦᱩᱭ ᱠᱟᱱᱟ᱾ ᱤᱱᱟᱹ ᱛᱟᱭᱱᱚᱢ ᱡᱟᱦᱟᱸᱭ ᱴᱷᱮᱱ ᱠᱚ ᱡᱟᱶᱟᱭᱮ ᱠᱟᱱᱟ, ᱚᱸᱰᱮ ᱡᱟᱶᱟᱭ ᱵᱟᱹᱵᱩᱣᱟᱜ ᱰᱤᱴᱮᱞᱥ ᱱᱚᱰᱮ ᱵᱚᱱ ᱯᱮᱨᱮᱡᱟ᱾ ᱡᱮᱢᱚᱱ ᱡᱟᱶᱟᱭᱟᱜ ᱧᱩᱛᱩᱢ ᱱᱚᱰᱮ ᱠᱚ ᱚᱞ ᱠᱟᱫᱟ ᱠᱤᱥᱟᱱ ᱢᱩᱨᱢᱩ, ᱛᱟᱨᱯᱚᱨᱮ ᱩᱱᱤᱭᱟᱜ ᱡᱚᱱᱢᱚ ᱛᱟᱹᱨᱤᱠᱷ, ᱛᱟᱨᱯᱚᱨᱮ ᱮᱸᱜᱟᱛᱟᱜ ᱧᱩᱛᱩᱢ ᱡᱟᱶᱟᱭ ᱵᱟᱹᱵᱩ ᱨᱮᱱ, ᱛᱟᱨᱯᱚᱨᱮ ᱟᱯᱟᱛᱟᱜ ᱧᱩᱛᱩᱢ, ᱤᱱᱟᱹ ᱛᱟᱭᱱᱚᱢ ᱱᱚᱰᱮ ᱯᱷᱳᱴᱳ ᱵᱚᱱ ᱮᱢᱟ᱾ ᱦᱩᱭᱱᱟ᱾ ᱤᱱᱟᱹ ᱛᱟᱭᱱᱚᱢ ᱛᱟᱨᱯᱚᱨᱮ ᱨᱮᱱᱟᱜ ᱯᱟᱛᱟ ᱨᱮ ᱩᱱᱤ ᱡᱟᱶᱟᱭ ᱵᱟᱹᱵᱩᱣᱟᱜ ᱴᱷᱤᱠᱟᱹᱱᱟ ᱱᱚᱰᱮ ᱵᱚᱱ ᱯᱮᱨᱮᱡᱟ᱾ ᱡᱮᱢᱚᱱ ᱩᱱᱤᱭᱟᱜ ᱟᱹᱛᱩ ᱧᱩᱛᱩᱢ ᱵᱟᱥᱩᱫᱮᱵᱽᱯᱩᱨ, ᱛᱷᱟᱱᱟ ᱥᱟᱨᱮᱝᱜᱟ, ᱯᱳᱥᱴ ᱚᱯᱷᱤᱥ ᱵᱟᱥᱩᱫᱮᱵᱽᱯᱩᱨ, ᱜᱨᱟᱢ ᱯᱚᱧᱪᱟᱭᱮᱛ ᱪᱤᱞᱛᱳᱲ, ᱵᱞᱚᱠ ᱥᱟᱨᱮᱝᱜᱟ, ᱡᱮᱞᱟ ᱵᱟᱸᱠᱩᱲᱟ, ᱥᱴᱮᱴ ᱳᱭᱮᱥᱴ ᱵᱮᱝᱜᱚᱞ, ᱯᱤᱱ ᱠᱳᱰ 722134᱾ ᱚᱱᱠᱟᱜᱮ ᱱᱚᱣᱟ ᱵᱚᱱ ᱯᱮᱨᱮᱡᱟ᱾ ᱤᱱᱟᱹ ᱛᱟᱭᱱᱚᱢ ᱱᱚᱰᱮ ᱡᱮ ᱵᱷᱟᱜᱮ ᱴᱷᱤᱠ ᱞᱚᱠᱠᱷᱚᱭ ᱯᱮ ᱡᱮ ᱯᱚᱨ ᱯᱚᱨ ᱯᱮᱭᱟ ᱪᱮᱠ ᱵᱚᱠᱥ ᱢᱮᱱᱟᱜᱼᱟ᱾ ᱱᱚᱣᱟ ᱫᱚ ᱯᱮᱭᱟ ᱜᱮ ᱨᱟᱭᱤᱴ ᱪᱤᱱᱦᱟᱹ ᱮᱢ ᱦᱩᱭᱩᱜ ᱛᱟᱵᱚᱱᱟ, ᱡᱮᱦᱮᱛᱩ ᱳᱭᱮᱥᱴ ᱵᱮᱝᱜᱚᱞ ᱨᱮᱱ ᱥᱛᱷᱟᱭᱤ ᱵᱟᱥᱤᱱᱫᱟ ᱠᱟᱱᱟ ᱵᱚᱱ᱾ ᱚᱱᱟ ᱯᱮᱭᱟ ᱜᱮ ᱨᱟᱭᱤᱴ ᱦᱩᱭᱩᱜᱼᱟ᱾ ᱚᱸᱰᱮ ᱧᱮᱞ ᱧᱟᱢ ᱫᱟᱯᱮ, ᱱᱚᱜᱼᱚᱭ ᱨᱟᱭᱤᱴ ᱦᱮᱱᱟᱜᱼᱟ, ᱪᱮᱠ ᱵᱚᱠᱥ ᱨᱮ ᱨᱟᱭᱤᱴ ᱦᱩᱭᱩᱜᱼᱟ᱾ ᱤᱱᱟᱹ ᱛᱟᱭᱱᱚᱢ ᱡᱟᱦᱟᱸᱭ ᱟᱵᱮᱫᱚᱱ ᱫᱟᱭ, ᱩᱱᱤ ᱯᱨᱚᱢᱟᱱ ᱦᱤᱥᱟᱹᱵ ᱛᱮ ᱚᱠᱟᱴᱟᱜ ᱠᱟᱜᱚᱡᱮ ᱥᱳᱭ ᱫᱟᱭ, ᱚᱱᱟ ᱚᱠᱟᱴᱟᱜ ᱠᱟᱜᱚᱡᱮ ᱫᱮᱠᱷᱟᱣ ᱫᱟᱭ᱾ ᱡᱮᱢᱚᱱ ᱱᱩᱭ ᱫᱚ ᱚᱸᱰᱮ ᱵᱷᱳᱴᱟᱨ ᱠᱟᱨᱰ ᱮ ᱮᱢ ᱠᱟᱫᱟᱭ, ᱵᱷᱳᱴᱟᱨ ᱨᱮᱱᱟᱜ ᱱᱚᱢᱵᱚᱨ ᱱᱚᱰᱮ ᱮᱢ ᱦᱩᱭᱩᱜᱼᱟ ᱱᱚᱣᱟ ᱡᱟᱭᱜᱟ ᱨᱮ᱾ ᱤᱱᱟᱹ ᱛᱟᱭᱱᱚᱢ ᱡᱟᱦᱟᱸ ᱰᱚᱠᱩᱢᱮᱱᱴᱥ ᱠᱚ ᱡᱚᱢᱟ ᱦᱩᱭᱩᱜᱼᱟ, ᱚᱱᱟ ᱨᱮᱱᱟᱜ ᱡᱮ ᱵᱟᱯᱞᱟ ᱨᱮᱱᱟᱜ ᱡᱟᱦᱟᱸ ᱰᱚᱠᱩᱢᱮᱱᱴᱥ, ᱡᱮᱢᱚᱱ ᱵᱟᱯᱞᱟ ᱨᱮᱱᱟᱜ ᱠᱟᱨᱰ ᱯᱨᱚᱢᱟᱱ ᱦᱤᱥᱟᱹᱵ ᱛᱮ ᱮᱢ ᱫᱟᱭ, ᱡᱮᱠᱳᱱᱳ ᱚᱸᱰᱮ ᱢᱤᱫᱴᱮᱱ, ᱯᱮᱭᱟ ᱚᱯᱥᱮᱱ ᱦᱮᱱᱟᱜᱼᱟ, ᱡᱮᱠᱳᱱᱳ ᱢᱤᱫᱴᱮᱱ, ᱡᱮᱦᱮᱛᱩ ᱵᱟᱯᱞᱟ ᱨᱮᱱᱟᱜ ᱠᱟᱨᱰ ᱮ ᱮᱢ ᱫᱟᱭ᱾ ᱤᱱᱟᱹ ᱛᱟᱭᱱᱚᱢ ᱚᱸᱰᱮ ᱵᱮᱝᱠ ᱨᱮᱱᱟᱜ ᱮᱠᱟᱣᱩᱱᱴ ᱵᱳᱭ ᱨᱮᱱᱟᱜ ᱡᱮᱨᱚᱠᱥ ᱮᱢ ᱦᱩᱭᱩᱜ ᱠᱟᱱᱟ᱾ ᱤᱱᱟᱹ ᱛᱟᱭᱱᱚᱢ ᱛᱟᱨᱯᱚᱨᱮ ᱨᱮᱱᱟᱜ ᱥᱟᱠᱟᱢ ᱨᱮ ᱱᱚᱰᱮ ᱡᱟᱦᱟᱸᱭ ᱟᱵᱮᱫᱚᱱ ᱫᱟ ᱩᱱᱤᱭᱟᱜ ᱟᱫᱷᱟᱨ ᱱᱟᱢᱵᱟᱨ ᱵᱚᱱ ᱮᱢᱟ᱾ ᱛᱟᱨᱯᱚᱨᱮ ᱚᱱᱟ ᱟᱫᱷᱟᱨ ᱠᱚᱱᱥᱮᱱᱴ, ᱡᱮ ᱟᱫᱷᱟᱨ ᱨᱩᱯᱚᱥᱨᱤ ᱯᱨᱚᱠᱚᱞᱯᱚ ᱨᱮ ᱵᱮᱵᱚᱦᱟᱨ ᱫᱟᱲᱮᱭᱟᱜ ᱢᱟᱠᱚ, ᱚᱱᱟ ᱠᱷᱟᱹᱛᱤᱨ ᱛᱮ ᱢᱤᱫᱴᱮᱱ ᱠᱚᱱᱥᱮᱱᱴ ᱯᱷᱚᱨᱢ ᱯᱮᱨᱮᱡ ᱦᱩᱭᱩᱜ ᱛᱟᱵᱚᱱᱟ᱾ ᱟᱫᱷᱟᱨ ᱱᱟᱢᱵᱟᱨ ᱵᱚᱱ ᱚᱞᱟ, ᱤᱱᱟᱹ ᱛᱟᱭᱱᱚᱢ ᱱᱚᱰᱮ ᱩᱱᱤᱭᱟᱜ ᱧᱩᱛᱩᱢ ᱵᱚᱱ ᱚᱞᱟ, ᱟᱨ ᱡᱟᱦᱟᱸᱭᱟᱜ ᱟᱫᱷᱟᱨ ᱠᱟᱨᱰ ᱠᱟᱱᱟ ᱩᱱᱤ ᱵᱚᱱ ᱱᱚᱰᱮ ᱵᱚᱱ ᱥᱳᱭ ᱦᱚᱪᱚᱭᱮᱭᱟ ᱱᱚᱣᱟ ᱡᱟᱭᱜᱟ ᱨᱮ᱾ ᱱᱚᱣᱟ ᱫᱚ ᱰᱚᱵᱚᱞ ᱠᱚᱯᱤ ᱢᱮᱱᱟᱜᱼᱟ, ᱟᱫᱷᱟᱨ ᱱᱚᱢᱵᱚᱨ, ᱥᱳᱭ, ᱚᱸᱰᱮ ᱧᱩᱛᱩᱢ᱾ ᱤᱱᱟᱹ ᱛᱟᱭᱱᱚᱢ ᱡᱟᱢᱟᱭ ᱵᱟᱹᱵᱩᱣᱟᱜ ᱪᱮᱫ ᱰᱚᱠᱩᱢᱮᱱᱴᱥ ᱵᱚᱱ ᱮᱢ ᱮᱫᱟ ᱯᱨᱚᱢᱟᱱ ᱦᱤᱥᱟᱹᱵ ᱛᱮ᱾ ᱡᱮᱢᱚᱱ ᱱᱚᱰᱮ ᱱᱩᱭ ᱮᱢ ᱠᱟᱫᱟᱭ, ᱵᱷᱳᱴᱟᱨ ᱠᱟᱨᱰ ᱮᱢ ᱠᱟᱫᱟᱭ ᱯᱨᱚᱢᱟᱱ ᱦᱤᱥᱟᱹᱵ ᱛᱮ, ᱵᱷᱳᱴᱟᱨ ᱨᱮᱱᱟᱜ ᱱᱟᱢᱵᱟᱨ ᱮᱢ ᱠᱟᱫᱟᱭ᱾ ᱤᱱᱟᱹ ᱛᱟᱭᱱᱚᱢ ᱡᱟᱦᱟᱸᱭ ᱟᱵᱮᱫᱚᱱ ᱫᱟᱭ ᱩᱱᱤ ᱱᱚᱰᱮ ᱥᱳᱭᱟᱭ, ᱱᱚᱣᱟ ᱡᱟᱭᱜᱟ ᱨᱮ ᱩᱱᱤ ᱥᱳᱭᱟᱭ ᱟᱵᱮᱫᱚᱱᱠᱟᱨᱤ᱾ ᱟᱨ ᱛᱤᱥ ᱡᱚᱢᱟ ᱦᱩᱭᱩᱜ ᱠᱟᱱᱟ ᱚᱱᱟ ᱛᱟᱹᱨᱤᱠᱷ ᱱᱚᱰᱮ ᱵᱚᱱ ᱚᱞᱟ᱾ ᱮᱸᱰᱮᱠᱷᱟᱱ ᱜᱮ ᱨᱩᱯᱚᱥᱨᱤ ᱯᱨᱚᱠᱚᱞᱯᱚ ᱨᱮᱱᱟᱜ ᱟᱵᱮᱫᱚᱱ ᱯᱷᱚᱨᱢ ᱫᱚ ᱢᱚᱴᱟᱢᱩᱴᱤ ᱠᱚᱢᱯᱞᱤᱴ ᱮᱱᱟ᱾ ᱤᱱᱟᱹ ᱛᱟᱭᱱᱚᱢ 5 ᱱᱚᱢᱵᱚᱨ ᱡᱟᱦᱟᱸ ᱦᱮᱱᱟᱜᱼᱟ ᱱᱚᱣᱟᱴᱟᱜ, ᱱᱚᱣᱟ ᱫᱚ ᱦᱩᱭᱩᱜ ᱠᱟᱱᱟ ᱚᱯᱷᱤᱥᱤᱭᱟᱞ᱾ ᱱᱚᱣᱟ ᱟᱵᱮᱫᱚᱱ ᱯᱷᱚᱨᱢ ᱡᱚᱢᱟ ᱛᱟᱭᱱᱚᱢ ᱡᱟᱦᱟᱸ ᱠᱚ ᱠᱟᱹᱢᱤᱭᱟᱠᱚ, ᱱᱚᱣᱟ ᱫᱚ ᱚᱯᱷᱤᱥᱤᱭᱟᱞ ᱥᱴᱟᱯ ᱱᱚᱣᱟ ᱠᱚ ᱵᱷᱮᱨᱤᱯᱷᱤᱠᱮᱥᱚᱱ ᱟᱠᱚ, ᱱᱚᱣᱟ ᱯᱷᱚᱨᱢ ᱡᱮ ᱥᱚᱴᱷᱤᱠ ᱥᱮ ᱵᱷᱩᱞ ᱠᱚ ᱮᱢ ᱠᱟᱫᱟ, ᱚᱱᱟ ᱡᱟᱪᱟᱭᱟᱠᱚ᱾ ᱱᱚᱣᱟ ᱫᱚ ᱚᱯᱷᱤᱥ ᱨᱮᱠᱚ ᱯᱮᱨᱮᱡᱟ ᱵᱷᱮᱨᱤᱯᱷᱤᱠᱮᱥᱚᱱ ᱚᱠᱛᱚ᱾ ᱱᱚᱰᱮ ᱡᱮᱢᱚᱱ ᱤᱧ ᱫᱮᱠᱷᱟᱣ ᱟᱯᱮ ᱠᱟᱱᱟ, ᱢᱚᱬᱮ ᱦᱚᱲᱟᱜ ᱥᱳᱭ ᱞᱟᱜᱟᱜᱼᱟ, ᱣᱤᱴᱱᱮᱥ, ᱩᱱᱠᱩᱣᱟᱜ signature plus phone number. Inquiry officer ᱚᱠᱚᱭ ᱪᱟᱞᱟᱜ ᱠᱟᱱᱟᱭ, 2 ᱱᱚᱢᱵᱚᱨ ᱤᱱᱠᱩᱭᱟᱨᱤ ᱚᱯᱷᱤᱥᱟᱨ ᱚᱸᱰᱮ ᱦᱩᱭᱩᱜᱼᱟ᱾ ᱱᱚᱣᱟ ᱠᱚᱫᱚ ᱚᱯᱷᱤᱥᱤᱭᱟᱞ ᱠᱟᱱᱟ᱾ ᱛᱟᱦᱚᱞᱮ ᱱᱚᱝᱠᱟ ᱠᱟᱛᱮ ᱟᱯᱮ ᱨᱩᱯᱚᱥᱨᱤ ᱯᱷᱚᱨᱢ ᱵᱚᱱ ᱯᱮᱨᱮᱡᱟ, ᱛᱟᱦᱚᱞᱮ ᱠᱷᱟᱱ ᱜᱮ ᱨᱩᱯᱚᱥᱨᱤ ᱨᱮᱱᱟᱜ ᱴᱟᱠᱟ ᱵᱚᱱ ᱧᱟᱢ ᱫᱟᱲᱮᱭᱟᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱟᱹᱜ ᱫᱷᱟᱹᱵᱤᱡ ᱜᱮ᱾ ᱱᱮᱠᱥᱴ ᱟᱵᱟᱨ ᱱᱚᱝᱠᱟ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱢᱟ ᱮᱱᱠᱷᱟᱱ ᱡᱚᱦᱟᱨ᱾